ᱦᱮᱸ, ᱩᱱᱠᱩ ᱫᱟᱹᱲ ᱛᱤᱭᱳᱜ ᱠᱟᱱᱟ᱾ ᱚᱱᱮ, ᱦᱮᱸ, ᱠᱟᱴᱟ ᱴᱷᱮᱱᱟᱜ ᱵᱚᱞ ᱵᱟᱭ ᱤᱭᱟᱹ ᱫᱟᱲᱮᱭᱟᱜᱼᱟ᱾ ᱞᱟᱹᱭᱫᱟ ᱵᱚᱞᱮ ᱚᱱᱛᱮ ᱫᱚ ᱠᱩᱲᱤ ᱦᱚᱲᱟᱜ WWE ᱪᱟᱞᱟᱜ ᱠᱟᱱ ᱛᱟᱦᱮᱸᱜᱼᱟ, ᱠᱩᱲᱤ ᱦᱚᱲ ᱠᱤᱱ ᱛᱷᱟᱯᱟᱜ ᱠᱟᱱ ᱛᱟᱦᱮᱸᱜᱼᱟ᱾ ᱟᱫᱚ ᱪᱮᱫ ᱞᱟᱹᱜᱤᱫ ᱵᱟᱝ ᱫᱚ ᱢᱤᱫᱴᱮᱡ ᱡᱟᱶᱟᱭ ᱞᱟᱹᱜᱤᱫ, ᱛᱟᱭᱱᱚᱢ ᱛᱮ ᱦᱟᱸᱜ ᱵᱩᱡᱷᱟᱹᱜᱼᱟ ᱚᱱᱟ ᱫᱚ, ᱡᱟᱶᱟᱭ ᱞᱟᱹᱜᱤᱫ᱾ ᱵᱚᱨᱤᱭᱟ ᱵᱚᱞ, ᱵᱚᱨᱤᱭᱟ ᱵᱚᱞ᱾ ᱦᱮᱞᱳ, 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 ᱥᱟᱱᱟᱢ ᱠᱚ ᱡᱚᱦᱟᱨ ᱜᱮ᱾ ᱱᱟᱣᱟ ᱢᱤᱫᱴᱮᱡ ᱵᱷᱤᱰᱤᱭᱳ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱞᱟᱹᱴᱩ ᱠᱚᱫᱚ ᱢᱟᱱᱚᱛ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱤᱧ ᱥᱚᱢᱟᱱ ᱫᱚ ᱡᱚᱦᱟᱨ, ᱡᱚᱦᱟᱨ ᱜᱮ᱾ ᱛᱚᱵᱮ ᱟᱥᱚᱜ ᱠᱟᱹᱱᱟᱹᱧ ᱡᱟᱹᱱᱤᱡ ᱡᱚᱛᱚ ᱦᱚᱲ ᱜᱮ ᱟᱹᱰᱤ ᱵᱮᱥ ᱱᱟᱯᱟᱭ ᱜᱮ ᱢᱮᱱᱟᱜ ᱵᱟᱲᱟ ᱯᱮᱭᱟ᱾ ᱟᱨ ᱛᱤᱦᱤᱧ ᱫᱚᱧ ᱩᱫᱩᱜ ᱟᱵᱚᱱᱟ ᱮᱠᱮᱵᱟᱨᱮ ᱯᱷᱟᱭᱱᱮᱞ, ᱯᱷᱩᱴᱵᱚᱞ ᱯᱷᱟᱭᱱᱮᱞ ᱠᱷᱮᱞᱳᱰ᱾ ᱟᱨ ᱱᱚᱣᱟ ᱯᱷᱩᱴᱵᱚᱞ ᱯᱷᱟᱭᱱᱮᱞ ᱫᱚ ᱪᱮᱫᱟᱜ ᱪᱚᱝ ᱛᱤᱦᱤᱧ ᱫᱚ ᱥᱟᱱᱛᱟᱞ ᱴᱤᱢ ᱢᱤᱫᱴᱮᱡ ᱨᱟᱠᱟᱵ ᱠᱟᱱᱟ᱾ ᱟᱨ ᱚᱱᱟ ᱨᱮᱱᱟᱜ ᱠᱟᱹᱦᱱᱤ ᱛᱷᱚᱲᱟ ᱜᱟᱱᱤᱧ ᱞᱟᱹᱭ ᱟᱵᱚᱱᱟ ᱦᱟᱸᱜ᱾ ᱟᱫᱚ ᱛᱤᱦᱤᱧ ᱫᱚ ᱟᱹᱰᱤ ᱫᱷᱟᱢᱟᱠᱟ ᱠᱷᱮᱞᱟ ᱦᱩᱭᱩᱜᱼᱟ, ᱟᱹᱰᱤ ᱥᱩᱯᱟᱨ ᱦᱤᱴ, ᱟᱨ ᱟᱭᱢᱟ ᱦᱚᱲ ᱠᱚ ᱡᱟᱨᱣᱟ ᱦᱟᱸᱜ᱾ ᱟᱫᱚ ᱫᱮᱞᱟ ᱵᱤᱱᱟᱹ ᱡᱟᱹᱥᱛᱤ ᱵᱟᱹᱧ ᱨᱚᱲᱟ, ᱫᱮᱞᱟ ᱦᱟᱸᱰᱮ ᱪᱟᱞᱟᱣ ᱠᱟᱛᱮ ᱜᱮ ᱦᱟᱸᱜ ᱵᱚᱱ ᱧᱟᱯᱟᱢᱟ᱾ ᱱᱚᱜᱼᱚᱭ ᱢᱟᱢᱟᱭ ᱟᱹᱜᱩ ᱟᱠᱟᱫ ᱛᱟᱹᱞᱤᱧᱟ ᱮᱠᱮᱵᱟᱨᱮ ᱯᱟᱱ ᱟᱨ ᱜᱩᱣᱟᱹ, ᱟᱨ ᱱᱚᱣᱟ ᱡᱚᱢ ᱠᱟᱛᱮ ᱜᱮᱞᱤᱧ ᱪᱟᱞᱟᱜᱼᱟ᱾ ᱛᱤᱦᱤᱧ ᱫᱚ ᱢᱟᱱᱮ ᱪᱮᱫ, ᱱᱚᱛᱮ ᱵᱩᱨᱩ ᱥᱮᱫ ᱨᱮᱱ ᱥᱮ ᱡᱟᱦᱟᱸ ᱨᱮᱱ ᱜᱮ ᱩᱫᱟᱞᱜᱩᱲᱤ ᱰᱤᱥᱴᱨᱤᱠᱴ ᱨᱮᱱ ᱛᱤᱦᱤᱧ ᱫᱚ ᱛᱤᱱᱟᱹᱜ ᱠᱚ ᱦᱮᱡ ᱫᱟᱲᱮᱭᱟᱜᱼᱟ, ᱛᱤᱦᱤᱧ ᱫᱚ ᱚᱸᱰᱮ ᱠᱷᱮᱞᱟ ᱧᱮᱞ ᱠᱚ ᱦᱤᱡᱩᱜᱼᱟ ᱡᱚᱛᱚ ᱦᱚᱲ᱾ ᱪᱮᱫᱟᱜ ᱪᱚᱝ ᱛᱤᱦᱤᱧ ᱫᱚ ᱥᱟᱱᱛᱟᱞ ᱵᱷᱟᱨᱥᱮᱥ ᱜᱚᱨᱠᱷᱟ ᱟᱨ ᱫᱷᱟᱫᱽᱨᱟ ᱦᱩᱭᱩᱜᱼᱟ ᱵᱷᱟᱹᱭ᱾ ᱛᱤᱦᱤᱧ ᱫᱚ ᱛᱤᱦᱤᱧᱟᱜ ᱠᱷᱮᱞᱟ ᱫᱚ ᱟᱹᱰᱤ ᱛᱟᱹᱯᱤᱥ, ᱟᱨ ᱚᱱᱟ ᱠᱞᱟᱵᱽ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱦᱟ ᱵᱟᱜᱟᱱ ᱠᱞᱟᱵᱽ᱾ ᱟᱫᱚ ᱧᱮᱞ ᱢᱮᱥᱮ ᱛᱤᱱᱟᱹᱜ ᱛᱟᱹᱯᱤᱥ ᱵᱟᱦᱟ ᱵᱟᱜᱟᱱ᱾ ᱟᱫᱚ ᱧᱮᱞᱮ ᱵᱷᱟᱶᱟᱨ ᱵᱷᱟᱶᱟᱨ ᱠᱚ ᱩᱰᱟᱹᱜᱼᱟ ᱦᱟᱸᱜ᱾ ᱟᱫᱚ ᱫᱮᱞᱟ, ᱟᱹᱰᱤ ᱪᱟᱞᱟᱜ ᱥᱟᱱᱟᱭᱤᱫᱤᱧ ᱠᱟᱱᱟ, ᱩᱥᱟᱹᱨᱟ ᱜᱮ, ᱩᱥᱟᱹᱨᱟ ᱜᱮ, ᱫᱮᱞᱟ, ᱫᱮᱞᱟ, ᱫᱮᱞᱟ᱾ ᱦᱮᱸ, ᱛᱚᱵᱮ ᱠᱷᱟᱱᱤᱧ ᱥᱮᱴᱮᱨᱱᱟ ᱜᱨᱟᱣᱩᱱᱰ ᱛᱮᱜᱮ᱾ ᱟᱨ ᱦᱚᱸᱜᱼᱚᱭ ᱱᱚᱸᱰᱮ ᱧᱮᱞ ᱠᱚᱯᱮ ᱦᱚᱲ ᱦᱟᱹᱱᱠᱩ, ᱦᱟᱹᱱᱠᱩ, ᱦᱟᱹᱱᱠᱩ᱾ ᱵᱟᱯ ᱨᱮ, ᱵᱟᱯ ᱨᱮ, ᱵᱟᱯ ᱨᱮ, ᱤᱱᱟᱹᱜ ᱛᱟᱹᱯᱤᱥ ᱦᱚᱲ, ᱢᱟᱱᱮ ᱦᱟᱱᱮ ᱦᱟᱱᱛᱮ ᱦᱚᱸ ᱜᱮᱞᱟᱨᱤ ᱨᱮ ᱢᱮᱱᱟᱜ ᱠᱚᱣᱟ, ᱦᱟᱱᱮ ᱜᱚᱴᱟ ᱵᱮᱲᱦᱟᱭ ᱛᱮᱜᱮ ᱦᱚᱲ᱾ ᱦᱟᱹᱱᱠᱩ ᱧᱮᱞ ᱠᱚᱯᱮ᱾ ᱦᱟᱹᱱᱠᱩ, ᱦᱟᱹᱱᱠᱩ, ᱦᱟᱯᱮ ᱦᱚᱸ ᱚᱱᱠᱟ ᱛᱮᱧ ᱩᱫᱩᱜ ᱟᱵᱚᱱᱟ, ᱦᱤᱡᱩᱜ ᱯᱮᱥᱮ᱾ ᱟᱨ ᱦᱟᱹᱱᱠᱩ ᱧᱮᱞ ᱠᱚᱯᱮ ᱛᱤᱱᱟᱹᱜ ᱛᱟᱹᱯᱤᱥ ᱦᱚᱲ, ᱦᱟᱹᱱᱠᱩ ᱵᱟᱥ ᱮᱠᱮᱵᱟᱨᱮ ᱟᱹᱰᱤ ᱨᱟᱭᱤᱴ ᱴᱟᱭᱤᱢ ᱨᱮᱜᱮᱧ ᱥᱮᱴᱮᱨ ᱠᱟᱱᱟ᱾ ᱦᱟᱹᱱᱠᱩ ᱡᱟᱥ, ᱦᱮᱸ, ᱡᱟᱥ ᱠᱚ ᱮᱦᱚᱵᱟ ᱦᱟᱸᱜ᱾ ᱟᱫᱚ ᱱᱚᱰᱮ ᱧᱮᱞ ᱞᱮᱠᱚ ᱯᱮ ᱛᱤᱱᱟᱹᱜ ᱰᱷᱮᱨ ᱦᱚᱲ, ᱛᱤᱱᱟᱹᱜ ᱵᱷᱤᱲ ᱦᱚᱲ, ᱮᱠᱮᱵᱟᱨᱮ ᱛᱟᱹᱯᱤᱥ, ᱟᱹᱰᱤ ᱛᱟᱹᱯᱤᱥ ᱜᱮ ᱢᱮᱱᱟᱜ ᱠᱚᱣᱟ ᱱᱚᱰᱮ᱾ ᱦᱮᱸ, ᱟᱫᱚ ᱧᱮᱞ ᱵᱷᱮᱫ ᱨᱮᱜᱮ ᱛᱟᱦᱮᱱ ᱛᱟᱵᱚᱱ ᱯᱮ ᱦᱟᱸᱜ, ᱮᱠᱮᱵᱟᱨᱮ ᱞᱚᱞᱚ ᱞᱚᱞᱚ ᱦᱟᱸᱜ ᱤᱧ ᱩᱫᱩᱜ ᱟᱵᱚᱱᱟ᱾ ᱛᱚᱵᱮ ᱠᱷᱟᱱ ᱠᱚ ᱠᱤᱠ ᱚᱯᱷ ᱠᱮᱫᱟ ᱟᱨ ᱱᱤᱛᱚᱜ ᱫᱚ ᱮᱦᱚᱵ ᱮᱱᱟ ᱟᱨ ᱫᱮᱞᱟ ᱵᱚᱱ ᱧᱮᱞ ᱠᱟᱜ ᱞᱮᱜᱮ᱾ ᱤᱥ, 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 ᱯᱷᱟᱥᱴ ᱥᱚᱴ ᱛᱟᱦᱮᱸ ᱠᱟᱱᱟ, ᱮᱠᱮᱵᱟᱨᱮ ᱜᱳᱞ ᱪᱮᱛᱟᱱ ᱛᱮ ᱯᱟᱨᱚᱢ ᱱᱟ ᱦᱟᱸᱜ᱾ ᱦᱟᱱᱛᱮ ᱜᱮ᱾ ᱩᱱᱤ ᱢᱩᱸᱰᱟᱹ ᱠᱚᱲᱟ, ᱩᱱᱤ 2 ᱱᱚᱢᱵᱚᱨ ᱮᱱ ᱦᱤᱞᱳᱜ ᱵᱟᱭ ᱜᱟᱛᱮ ᱯᱟᱲᱟᱣ ᱮᱭᱟ, ᱩᱱᱠᱩ ᱥᱮᱫ ᱠᱷᱚᱱ ᱩᱱᱤ ᱢᱟ ᱦᱚᱲ ᱠᱟᱱᱟᱭ ᱵᱟᱝ ᱫᱚ? 9 ᱱᱚᱢᱵᱚᱨ᱾ ᱥᱮ ᱩᱱᱤ ᱫᱚ ᱵᱟᱝ ᱠᱟᱱᱟᱭ, ᱢᱟᱥᱮ ᱜᱮ ᱵᱟᱝ ᱢᱤᱫᱴᱮᱱ᱾ ᱟᱨᱮ, ᱱᱚᱛᱮ ᱫᱤᱱ ᱦᱮᱡ ᱞᱟᱦᱟᱜᱼᱟ᱾ ᱚᱸᱰᱮ ᱞᱟᱦᱟ ᱞᱮᱱᱠᱷᱟᱱ ᱧᱟᱢᱮᱫ ᱠᱟᱱ ᱛᱟᱦᱮᱸᱫ ᱟᱨᱟᱢ ᱛᱮ᱾ ᱦᱳᱭ, ᱱᱚᱰᱮ ᱚᱱᱮ ᱚᱱᱠᱟ᱾ ᱢᱚᱴᱟ ᱛᱟᱦᱮᱱ ᱞᱟᱜᱟᱣ ᱠᱚᱣᱟ, ᱢᱚᱴᱟ ᱜᱷᱮᱨᱟᱣ᱾ ᱢᱚᱴᱟ ᱫᱚᱠᱚ ᱫᱚᱦᱚ ᱠᱟᱫᱮᱭᱟ ᱦᱟᱸᱜ᱾ ᱪᱮᱫ ᱫᱚᱦᱚ ᱠᱟᱫᱮᱭᱟ ᱠᱚ? ᱵᱟᱭ ᱦᱮᱡ ᱠᱟᱱᱟ? ᱵᱟᱭ ᱦᱮᱡ ᱠᱟᱱᱟ? ᱛᱤ ᱛᱮᱢ ᱫᱟᱞ ᱫᱟᱲᱮᱭᱟᱜᱼᱟ ᱵᱟᱝ? ᱤᱭᱟᱹ ᱛᱮᱢᱟ, ᱚᱱᱠᱟ ᱠᱟᱛᱮ ᱢᱟᱢ ᱜᱚᱞ ᱫᱟᱲᱮᱭᱟᱜᱼᱟ᱾ ᱰᱮᱧᱡᱟᱨ ᱜᱮᱭᱟ ᱱᱩᱭ᱾ ᱯᱩᱞᱤᱥ ᱠᱟᱱᱟᱭ ᱵᱚᱞᱮ, ᱵᱟᱝ? ᱚᱠᱚᱭᱴᱟᱜ ᱮᱱᱟᱱᱮ ᱞᱟᱹᱭᱮᱫ ᱠᱟᱱ ᱵᱚᱞᱮ ᱯᱩᱨᱟᱹ ᱵᱮᱱᱟᱣ ᱠᱟᱱᱟ᱾ ᱟᱨᱮ, ᱩᱱᱠᱩᱣᱟᱜ ᱟᱣᱟᱡᱽ ᱜᱮ ᱵᱟᱹᱱᱩᱜᱼᱟ, ᱢᱮᱛᱟᱭ ᱯᱮ ᱢᱮᱱ, ᱢᱮᱱ᱾ ᱴᱷᱚᱠᱚᱨ ᱨᱮᱱᱟᱜ ᱠᱤᱱ ᱴᱷᱚᱠᱚᱨ᱾ ᱜᱳᱞ ᱱᱟᱭᱟ ᱜᱳᱞ᱾ ᱜᱳᱞ ᱱᱟᱭᱟ ᱜᱳᱞ᱾ ᱜᱳᱞ ᱱᱟ, ᱜᱳᱞ ᱱᱟ, ᱜᱳᱞ ᱱᱟ ᱢᱤᱫᱴᱮᱡ᱾ ᱟᱫᱚ ᱟᱞᱮ ᱫᱚ ᱪᱩᱯᱪᱟᱯ ᱜᱮᱞᱮ ᱛᱟᱦᱮᱱᱟ ᱵᱷᱟᱹᱭ, ᱦᱚᱲ ᱥᱮᱫ ᱜᱳᱞ ᱠᱟᱱᱟ, ᱪᱮᱫ ᱞᱟᱹᱜᱤᱫ ᱮᱢ ᱠᱚ ᱮᱢᱚᱜᱼᱟ? ᱨᱩᱣᱟᱹᱲᱟᱠᱚ ᱦᱟᱸᱜ, ᱚᱱᱟ ᱫᱚ ᱪᱮᱫ? ᱛᱤᱱᱟᱹᱜ ᱥᱚᱢᱚᱭ ᱪᱟᱞᱟᱣ ᱠᱟᱱᱟ? 23 ᱢᱤᱱᱤᱴ ᱢᱮᱱᱟᱜ ᱜᱮᱭᱟ ᱦᱟᱸᱜ᱾ পাঁচ গোল মারছি না, আজ এক গোলতে গোল খাইতা। ᱠᱚᱱᱟ ᱵᱚᱞ ᱠᱟᱱᱟ, ᱠᱚᱱᱟ ᱵᱚᱞ᱾ ওই দেখো বস, ওই ফালতু না। ᱯᱷᱟᱞᱛᱩ᱾ ᱦᱮᱸ, ᱱᱤᱛᱚᱜ ᱫᱚ ᱠᱷᱮᱞᱟ ᱫᱚ ᱦᱟᱯ ᱴᱟᱭᱤᱢ ᱱᱟ, ᱟᱫᱚ ᱩᱱᱠᱩ ᱟᱨᱟᱜ ᱠᱚ, ᱢᱟᱱᱮ ᱜᱚᱨᱠᱷᱟ ᱤᱭᱩᱱᱟᱭᱴᱮᱰ ᱠᱚ ᱞᱟᱦᱟᱣ ᱠᱟᱱᱟ 1-0 ᱛᱮ᱾ ᱟᱫᱚ ᱱᱚᱰᱮ ᱛᱷᱚᱲᱟ ᱜᱟᱱ ᱫᱚᱨᱥᱚᱠ ᱠᱚ ᱢᱮᱱᱟᱜ ᱠᱚᱣᱟ, ᱟᱫᱚ ᱵᱚᱱ ᱠᱩᱞᱤ ᱞᱮᱠᱚ ᱜᱮ ᱥᱮ ᱪᱮᱫ ᱞᱮᱠᱟ ᱠᱚ ᱠᱷᱮᱞᱟᱭᱮᱫᱟ᱾ ᱢᱟᱥᱮ ᱟᱢ ᱴᱟᱜ ᱜᱮ, ᱱᱩᱭ ᱦᱚᱸ ᱟᱹᱰᱤ ᱢᱚᱡᱽ ᱰᱤᱯᱷᱮᱱᱰᱟᱨ ᱠᱟᱱ ᱜᱮᱭᱟᱭ, ᱟᱢ ᱜᱮ ᱞᱟᱹᱭ ᱛᱟᱵᱚᱱ ᱢᱮ᱾ ᱛᱮᱦᱮᱧ ᱱᱤᱛ ᱦᱟᱹᱵᱤᱡ ᱛᱮᱧ ᱧᱮᱞ ᱠᱮᱫ ᱛᱟᱠᱚᱣᱟ, ᱜᱟᱛᱮ ᱠᱚ ᱡᱚᱛᱚ ᱜᱮ ᱢᱚᱡᱽ ᱜᱮᱛᱟ ᱠᱚᱣᱟ᱾ ᱦᱮᱸ᱾ ᱟᱨ ᱟᱹᱰᱤ ᱢᱚᱡᱽ ᱜᱮ ᱪᱟᱞᱟᱜ ᱠᱟᱱ ᱛᱟᱠᱚᱣᱟ᱾ ᱟᱨ ᱤᱧ ᱥᱮᱫ ᱠᱷᱚᱱ ᱫᱚ ᱟᱹᱰᱤ ᱟᱹᱰᱤ ᱟᱭᱢᱟ ᱟᱭᱢᱟ ᱫᱷᱚᱱᱭᱚᱵᱟᱫ᱾ ᱦᱮᱸ, ᱟᱨ ᱪᱮᱫ ᱟᱥ ᱪᱮᱫ ᱢᱮᱱᱟᱜᱼᱟ, ᱨᱤᱴᱟᱨᱱ ᱫᱟᱲᱮᱭᱟᱜᱼᱟ ᱠᱚ ᱥᱮ ᱵᱟᱝ? ᱨᱤᱴᱟᱨᱱ ᱮᱠᱟ ᱚᱱᱟ ᱫᱚ ᱤᱧᱟᱹᱜ ᱧᱮᱞ ᱦᱤᱥᱟᱹᱵ ᱛᱮ, ᱮᱱᱦᱤᱞᱳᱜ ᱧᱮᱞ ᱦᱤᱥᱟᱹᱵ ᱛᱮ ᱛᱤᱦᱤᱧ ᱫᱚ ᱮᱠᱟ ᱥᱤᱭᱳᱨ ᱜᱮᱛᱟ ᱠᱚᱣᱟ, ᱯᱩᱨᱟᱹ ᱠᱚ ᱨᱤᱴᱟᱨᱱ ᱫᱟᱲᱮᱭᱟᱜᱼᱟ᱾ ᱦᱮᱸ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱫᱚ ᱵᱚᱱ ᱧᱮᱞᱟ ᱦᱟᱸᱜ ᱥᱮᱠᱮᱱᱰ ᱦᱟᱯᱷ ᱨᱮ, ᱪᱮᱫᱟᱜ ᱪᱚᱝ 1-0 ᱛᱮᱠᱚ ᱞᱟᱦᱟᱣ ᱠᱟᱱᱟ ᱩᱱᱠᱩ ᱟᱨᱟᱜ ᱠᱚ, ᱟᱫᱚ ᱰᱨᱚ ᱦᱩᱭᱩᱜᱼᱟ᱾ ᱟᱫᱚ ᱵᱚᱱ ᱧᱮᱞᱟ ᱦᱟᱸᱜ ᱥᱮᱠᱮᱱᱰ ᱦᱟᱯᱷ ᱨᱮ᱾ ᱟᱫᱚ ᱩᱱᱠᱩ ᱮᱱᱮᱡ ᱱᱟᱪᱚᱱᱤᱭᱟᱹ ᱠᱚ ᱵᱚᱞᱚᱭᱮᱱ ᱛᱟᱵᱚᱱᱟ, ᱟᱫᱚ ᱠᱚ ᱮᱱᱮᱡᱚᱜ ᱞᱟᱹᱜᱤᱫ, ᱪᱮᱫᱟᱜ ᱪᱚᱝ ᱥᱟᱱᱛᱟᱞᱟᱜ ᱴᱤᱢ ᱯᱷᱟᱭᱱᱟᱞ ᱛᱮ ᱪᱟᱞᱟᱣ ᱠᱟᱱᱟ ᱛᱚ, ᱚᱱᱟᱛᱮ ᱯᱷᱟᱭᱱᱟᱞ ᱨᱮ ᱢᱤᱫᱴᱮᱱ ᱥᱟᱱᱛᱟᱞᱤ ᱮᱱᱮᱡ ᱫᱚ ᱟᱹᱰᱤ ᱡᱟᱹᱨᱩᱲᱟᱜ ᱠᱟᱱ ᱜᱮᱭᱟ᱾ ᱟᱫᱚ ᱦᱮᱸ, ᱛᱚᱵᱮ ᱠᱷᱟᱱ ᱱᱤᱛᱚᱜ ᱫᱚ ᱥᱮᱠᱮᱱᱰ ᱦᱟᱯᱷ ᱫᱚ ᱮᱦᱚᱵ ᱮᱱᱟ᱾ ᱟᱨ ᱦᱮᱸ, ᱩᱱᱤ ᱠᱚ ᱫᱟᱹᱲ ᱛᱤᱭᱳᱜ ᱠᱟᱱᱟ᱾ ᱚᱱᱮ, ᱦᱮᱸ, ᱠᱟᱴᱟ ᱴᱷᱮᱱ ᱵᱚᱞ ᱵᱟᱭ ᱤᱭᱟᱹ ᱫᱟᱲᱮᱭᱟᱫᱟ᱾ ᱮᱴᱟᱜ ᱨᱮᱠᱚ ᱫᱚᱱ ᱵᱟᱲᱟᱭᱮᱫᱟ᱾ ᱦᱚᱲ ᱜᱮ ᱠᱚᱭᱚᱜ ᱠᱟᱜ, ᱩᱱᱟᱹᱜ ᱤᱭᱟᱹ ᱦᱚᱲ ᱢᱮᱱᱟᱜ ᱠᱚᱣᱟ ᱱᱚᱰᱮ᱾ ᱚᱱᱛᱮ ᱠᱚᱞᱥᱟᱣᱟᱭ ᱢᱮ᱾ ᱩᱱᱤ ᱦᱚᱸ ᱵᱟᱭ ᱛᱤᱭᱳᱜ, ᱵᱟᱭ ᱜᱟᱹᱰᱤ ᱠᱟᱱ ᱩᱱᱤ ᱢᱟ᱾ ᱮᱴᱟᱜ ᱮᱴᱟᱜ ᱯᱮ ᱩᱰᱟᱜ ᱠᱟᱱᱟ, ᱚᱠᱟ ᱥᱮᱫ ᱤᱫᱤᱭᱟ ᱚᱱᱮ ᱧᱮᱞ ᱠᱮᱫᱟᱢ? ᱮᱴᱟᱜ ᱠᱚ ᱥᱮᱫ ᱠᱚ ᱫᱟᱹᱲ ᱵᱟᱲᱟᱭᱟ᱾ ᱩᱱᱤ ᱦᱚᱸ ᱫᱟᱹᱲ ᱤᱫᱤ ᱠᱮᱫᱟ᱾ ᱵᱟᱠᱚ ᱛᱷᱤᱭᱟᱹᱭᱮᱫᱟ ᱚᱱᱠᱟ᱾ ᱰᱨᱟᱯ ᱵᱟᱠᱚ ᱛᱷᱤᱭᱟᱹᱭᱮᱫᱟ, ᱰᱨᱟᱯ᱾ ᱛᱷᱤᱭᱟᱹ ᱢᱮ᱾ ᱪᱚᱴ ᱛᱮ ᱠᱷᱟᱹᱞᱤ ᱤᱫᱤᱭᱟ ᱡᱟᱹᱨᱩᱲ᱾ ᱢᱤᱫᱴᱮᱡ ᱮᱠᱮᱵᱟᱨᱮ ᱠᱟᱹᱦᱤᱞ ᱠᱟᱱᱟ ᱦᱟᱸᱜ ᱟᱹᱰᱤ ᱛᱟᱹᱯᱤᱥ᱾ ᱟᱫᱚ ᱠᱚ ᱩᱰᱩᱠ ᱤᱫᱤ ᱠᱟᱱᱟ᱾ ᱟᱨ ᱚᱸᱰᱮ ᱪᱮᱫ ᱵᱚᱞᱮ ᱢᱤᱥᱴᱮᱠ? ᱦᱮᱸ, ᱟᱫᱚ ᱱᱤᱛᱚᱜ ᱱᱚᱸᱰᱮ ᱢᱤᱫ ᱦᱚᱲ ᱧᱟᱢ ᱠᱟᱫᱟ, ᱟᱫᱚ ᱵᱚᱱ ᱧᱮᱞ ᱠᱟᱜ ᱞᱮᱜᱮ ᱥᱮ ᱚᱠᱟ ᱨᱮᱠᱚ ᱛᱷᱤᱭᱟᱹᱭᱮᱫᱟ ᱦᱟᱸᱜ᱾ ᱟᱹᱰᱤ ᱵᱟᱛᱨᱟ᱾ ᱟᱫᱚ ᱟᱨ ᱮᱱᱛᱮ᱾ ᱵᱟᱭ ᱦᱮᱰ ᱞᱮᱫᱟ᱾ ᱦᱟᱱᱮ ᱦᱟᱱᱛᱮ ᱨᱮ ᱵᱚᱞ ᱠᱷᱮᱞᱟ ᱟᱨ ᱦᱟᱱᱮ ᱦᱟᱱᱛᱮ ᱨᱮ ᱵᱟᱝ ᱪᱮᱫ ᱠᱷᱮᱞᱟ, ᱟᱹᱰᱤ ᱠᱟᱡᱟᱠ ᱦᱚᱲ ᱠᱚ ᱫᱟᱹᱲ ᱤᱫᱤ ᱞᱮᱫᱟ᱾ ᱪᱮᱫ ᱵᱟᱝ ᱠᱟᱱ ᱟᱫᱚ ᱵᱩᱡᱷᱟᱹᱣ ᱜᱮ ᱵᱟᱝ ᱧᱟᱢᱚᱜ ᱠᱟᱱᱟ ᱦᱟᱱᱮ ᱦᱟᱱᱛᱮ᱾ ᱟᱫᱚᱧ ᱧᱮᱞ ᱞᱮᱫᱟ ᱵᱚᱞᱮ ᱚᱱᱛᱮ ᱫᱚ ᱠᱩᱲᱤ ᱦᱚᱲᱟᱜ WWE ᱪᱟᱞᱟᱜ ᱠᱟᱱ ᱛᱟᱦᱮᱸᱜᱼᱟ, ᱠᱩᱲᱤ ᱦᱚᱲ ᱠᱤᱱ ᱛᱷᱟᱯᱟᱜ ᱠᱟᱱ ᱛᱟᱦᱮᱸᱜᱼᱟ᱾ ᱟᱫᱚ ᱪᱮᱫ ᱞᱟᱹᱜᱤᱫ ᱵᱟᱝ ᱫᱚ ᱢᱤᱫᱴᱮᱡ ᱡᱟᱶᱟᱭ ᱞᱟᱹᱜᱤᱫ, ᱛᱟᱭᱱᱚᱢ ᱛᱮ ᱦᱟᱸᱜ ᱵᱩᱡᱷᱟᱹᱜᱼᱟ ᱚᱱᱟ ᱫᱚ᱾ ᱛᱚ ᱧᱮᱞ ᱤᱫᱤ ᱯᱮ᱾ ᱳᱭ 5-6 ᱢᱤᱱᱤᱴ ᱜᱟᱱ ᱢᱮᱱᱟᱜᱼᱟ ᱟᱨᱦᱚᱸ᱾ ᱵᱚᱨᱤᱭᱟ ᱵᱚᱞ, ᱵᱚᱨᱤᱭᱟ ᱵᱚᱞ᱾ ᱤᱱᱟᱹᱜ ᱰᱷᱮᱨ ᱦᱚᱲ ᱠᱚ ᱡᱟᱨᱣᱟ ᱞᱮᱱᱟ, ᱧᱮᱞ ᱠᱚᱯᱮ ᱥᱮ, ᱤᱱᱟᱹᱜ ᱰᱷᱮᱨ, ᱵᱟᱯ ᱨᱮ, ᱵᱟᱯ ᱨᱮ, ᱵᱟᱯ ᱨᱮ᱾ কৰ্মকৰ্তাসকলক আমাৰ এই পেণ্ডেলৰ সন্মুখৰ ঠাইখিনি খালী কৰি ᱦᱮᱸ, ᱛᱚᱵᱮ ᱪᱮᱫ ᱠᱚ ᱢᱮᱱᱟ, ᱵᱷᱤᱰᱤᱭᱳ ᱫᱚ ᱱᱤᱝᱠᱟ ᱜᱤᱧ ᱩᱫᱩᱜ ᱟᱵᱚᱱᱟ᱾ ᱟᱨ ᱱᱤᱛᱚᱜ ᱫᱚ ᱟᱹᱭᱩᱵ ᱱᱟ, ᱪᱟᱵᱟᱭᱮᱱᱟ᱾ ᱟᱫᱚ 2-1 ᱛᱮ ᱵᱚᱱ ᱦᱟᱨᱟᱣᱱᱟ᱾ ᱟᱨ ᱪᱮᱫᱟᱜ ᱪᱚᱝ ᱚᱠᱟᱴᱟᱜ ᱫᱚ ᱴᱤᱢ ᱛᱟᱦᱮᱸ ᱠᱟᱱ ᱛᱟᱵᱚᱱ ᱵᱟᱦᱟ ᱵᱟᱜᱟᱱ, ᱚᱸᱰᱮ ᱠᱷᱚᱱ ᱢᱟᱱᱮ ᱯᱞᱮᱭᱟᱨ ᱟᱥᱚᱞ ᱵᱟᱨᱭᱟ ᱯᱞᱮᱭᱟᱨ ᱜᱮ ᱮᱴᱟᱜ ᱥᱮᱫ ᱠᱤᱱ ᱪᱟᱞᱟᱣᱱᱟ ᱠᱷᱮᱞᱟᱭ ᱞᱟᱹᱜᱤᱫ, ᱥᱴᱨᱟᱭᱠᱟᱨ ᱨᱮᱱ ᱟᱨ ᱢᱤᱫᱴᱮᱡ ᱫᱚ ᱦᱟᱯᱥ ᱨᱮᱱ᱾ ᱚᱱᱟ ᱞᱟᱹᱜᱤᱫ ᱛᱮᱜᱮ ᱟᱹᱰᱤ ᱰᱟᱣᱩᱱ ᱦᱩᱭᱱᱟ ᱠᱷᱮᱞᱟ ᱫᱚ, ᱟᱨ ᱠᱷᱟᱡ ᱫᱚ ᱛᱮᱦᱮᱧ ᱫᱚ ᱟᱹᱰᱤ ᱛᱟᱹᱯᱤᱥ ᱜᱮ ᱦᱩᱭ ᱠᱚᱜᱼᱟ᱾ ᱟᱫᱚ ᱦᱚᱸᱜᱼᱚᱭ ᱮᱱ ᱨᱮᱦᱚᱸ ᱠᱚ ᱟᱹᱰᱤ ᱠᱳᱥᱤᱥ ᱠᱚ ᱞᱟᱜᱟᱣ ᱞᱮᱫ ᱜᱮᱭᱟ᱾ ᱟᱫᱚ ᱦᱟᱹᱱᱠᱩᱴᱟᱜ ᱮᱜᱮᱱᱥᱴ ᱨᱮᱱ ᱫᱚ ᱡᱚᱛᱚ ᱜᱮ ᱟᱹᱰᱤ ᱯᱟᱨᱯᱷᱮᱠᱴ ᱞᱮᱠᱟᱱ ᱯᱞᱮᱭᱟᱨ ᱠᱚ ᱛᱟᱦᱮᱸ ᱠᱟᱱᱟ᱾ ᱛᱚ ᱯᱟᱨᱯᱷᱮᱠᱴ ᱢᱟᱱᱮ ᱫᱚ ᱪᱮᱫ, ᱡᱚᱛᱚ ᱦᱚᱲᱟᱜ ᱜᱮ ᱴᱟᱪ ᱠᱚᱱᱴᱨᱳᱞ ᱟᱹᱰᱤ ᱢᱚᱡᱽ ᱜᱮ ᱛᱟᱦᱮᱸ ᱠᱟᱱᱟ᱾ ᱛᱚᱵᱮ ᱵᱷᱤᱰᱤᱭᱳ ᱱᱤᱱᱟᱹᱜ ᱜᱮ, ᱟᱨ ᱡᱩᱫᱤ ᱯᱮ ᱠᱩᱥᱤᱭᱟᱫᱟ ᱠᱷᱟᱱ ᱫᱟᱭᱟ ᱠᱟᱛᱮ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱞᱟᱹᱜᱤᱫ ᱱᱤᱱᱟᱹᱜ ᱨᱮᱜᱮ, ᱡᱚᱛᱚ ᱠᱚ ᱡᱚᱦᱟᱨ᱾ ᱟᱫᱚ ᱱᱚᱣᱟ ᱞᱟᱥᱴ ᱥᱮᱱᱟᱜ ᱵᱤᱱᱟᱹ ᱟᱣᱟᱡᱽ ᱛᱮᱜᱮ ᱧᱮᱞ ᱛᱟᱵᱚᱱ ᱯᱮ, ᱪᱮᱫᱟᱜ ᱪᱚᱝ ᱟᱹᱰᱤ ᱜᱟᱭᱟᱠ ᱚᱰᱤᱭᱳ ᱞᱟᱜᱟᱣ ᱞᱮᱠᱷᱟᱡ ᱨᱮᱦᱚᱸ ᱠᱚᱯᱤᱨᱟᱭᱤᱴ ᱞᱟᱜᱟᱜᱼᱟ ᱛᱷᱚᱨ᱾ ᱟᱫᱚ ᱱᱚᱣᱟ ᱫᱚ ᱥᱮᱨᱮᱧ ᱫᱚ ᱛᱟᱦᱮᱸ ᱠᱟᱱᱟ ᱟᱠᱷᱲᱟ ᱨᱮ ᱵᱚᱞᱚᱭᱮᱱᱟ ᱢᱟᱹᱫᱟᱹᱲᱤᱭᱟᱹ ᱱᱟᱪᱚᱱᱤᱭᱟᱹ, ᱦᱤᱲᱤᱧ ᱠᱮᱫᱟᱭ ᱥᱟᱹᱨᱤ ᱨᱩᱣᱟᱹ ᱦᱟᱹᱥᱩ, ᱦᱟᱭ ᱨᱮ ᱥᱟᱱᱛᱟᱞ ᱨᱟᱹᱥᱠᱟᱹ᱾ ᱪᱮᱫ ᱞᱮᱠᱟ ᱵᱟᱝ ᱦᱟᱸᱜ ᱛᱟᱦᱮᱸ ᱠᱟᱱ, ᱚᱱᱛᱮ ᱫᱚ ᱟᱯᱮ ᱦᱚᱸᱯᱮ ᱵᱟᱰᱟᱭ ᱜᱮᱭᱟ᱾